ᱦᱟᱭ ᱦᱮᱞᱳ, ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭᱮᱫ ᱟᱹᱧ ᱵᱷᱟᱹᱜᱤ ᱨᱮᱯᱮ ᱛᱟᱦᱮᱱᱟ ᱟᱨ ᱤᱧ ᱦᱚᱸ ᱛᱟᱵᱚᱱ ᱵᱷᱟᱹᱜᱤ ᱨᱮᱜᱮ ᱢᱤᱱᱟᱹᱧᱟ᱾ ᱜᱟᱛᱮ ᱠᱚ, ᱟᱨ ᱛᱟᱵᱚᱱ ᱪᱮᱫ ᱯᱮ ᱢᱮᱱᱮᱜᱼᱟ? ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵᱟ ᱛᱚ? ᱛᱚ ᱪᱮᱫᱟᱜ ᱵᱚᱱ ᱰᱮᱨᱤᱭᱟ ᱛᱚᱵᱮ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱟᱨ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱛᱮ ᱠᱷᱚᱱ ᱜᱮ ᱱᱟᱦᱟᱜ ᱮᱛᱚᱦᱚᱵ ᱦᱩᱭᱩᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱱᱟᱦᱟᱜ, ᱟᱹᱞᱤᱧ ᱫᱚ ᱛᱟᱵᱚᱱ ᱨᱟᱥᱛᱟ ᱨᱮ ᱢᱮᱱᱟᱜ ᱞᱤᱧᱟ ᱟᱨ ᱛᱟᱲᱟᱢ ᱟᱠᱟᱫ ᱞᱤᱧ᱾ ᱟᱨ ᱢᱤᱫ ᱥᱮᱫ ᱯᱨᱳᱜᱨᱟᱢ ᱢᱮᱱᱟᱜᱼᱟ ᱟᱨ ᱚᱱᱛᱮ ᱜᱮ ᱱᱟᱦᱟᱜ ᱞᱤᱧ ᱥᱮᱱᱚᱜ ᱠᱟᱱᱟ᱾ ᱟᱨ ᱪᱮᱫ ᱯᱨᱳᱜᱨᱟᱢ ᱦᱩᱭᱩᱜ ᱠᱟᱱᱟ ᱚᱱᱟ ᱠᱚᱫᱚ ᱵᱟᱹᱞᱤᱧ ᱵᱟᱲᱟᱭ ᱦᱚᱪᱚᱭᱮᱫ ᱯᱮᱭᱟ᱾ ᱟᱨ ᱛᱷᱟᱢᱵᱱᱮᱞ ᱨᱮᱢᱟ ᱯᱮ ᱧᱮᱞ ᱟᱠᱟᱫ ᱜᱮᱭᱟ, ᱮᱱᱛᱮ ᱨᱮᱦᱚᱸ ᱯᱮ ᱴᱷᱤᱠᱟᱹ ᱫᱟᱲᱮᱭᱟᱜ ᱠᱟᱱ ᱜᱮᱭᱟ ᱪᱮᱫ ᱯᱨᱳᱜᱨᱟᱢ ᱨᱮᱞᱤᱧ ᱥᱮᱱᱚᱜ ᱞᱟᱹᱜᱤᱫ ᱱᱟᱦᱟᱜ ᱟᱨ ᱥᱮᱱᱚᱜ ᱠᱟᱱᱟᱞᱤᱧ᱾ ᱟᱨ ᱱᱤᱦᱟᱹᱛᱤ ᱚᱱᱟ ᱡᱟᱭᱜᱟ ᱨᱮ ᱥᱮᱴᱮᱨ ᱠᱟᱛᱮᱫ ᱟᱯᱮ ᱚᱱᱟ ᱠᱷᱚᱵᱚᱨ ᱠᱚᱦᱚᱸ ᱞᱤᱧ ᱵᱟᱲᱟᱭ ᱦᱚᱪᱚ ᱯᱮᱭᱟ ᱱᱟᱦᱟᱜ᱾ ᱠᱚᱱᱴᱤᱱᱤᱭᱩ ᱛᱟᱦᱮᱱ ᱯᱮ ᱛᱟᱵᱚᱱ ᱵᱞᱚᱜ ᱨᱮ, ᱟᱞᱚ ᱯᱮ ᱥᱠᱤᱯᱟ ᱛᱟᱵᱚᱱ ᱵᱷᱤᱰᱤᱭᱳ᱾ ᱟᱨ ᱛᱮᱦᱮᱧᱟᱜ ᱠᱚᱱᱴᱮᱱᱴ ᱫᱚ ᱟᱹᱰᱤ ᱤᱱᱴᱟᱨᱮᱥᱴᱤᱝ ᱜᱮ ᱱᱟᱦᱟᱜ ᱦᱩᱭᱩᱜᱼᱟ ᱟᱨ ᱵᱮᱥ ᱜᱮ ᱵᱩᱡᱷᱟᱹᱜᱼᱟ᱾ ᱟᱨ ᱟᱹᱞᱤᱧ ᱦᱚᱸ ᱱᱟᱦᱟᱜ ᱟᱹᱰᱤ ᱩᱥᱟᱹᱨᱟ ᱜᱮ ᱱᱟᱦᱟᱜ ᱚᱱᱟ ᱡᱟᱭᱜᱟ ᱞᱤᱧ ᱥᱮᱴᱮᱨᱚᱜ ᱠᱟᱱᱟ᱾ ᱟᱨ ᱡᱟᱦᱟᱸ ᱡᱟᱭᱜᱟ ᱨᱮ ᱤᱧ ᱦᱤᱡᱩᱜ ᱤᱧ ᱢᱮᱱ ᱞᱮᱫ ᱛᱟᱦᱮᱱᱟ, ᱟᱨ ᱚᱱᱟ ᱡᱟᱭᱜᱟ ᱨᱮ ᱯᱷᱟᱭᱱᱟᱞᱤ ᱥᱮᱴᱮᱨ ᱪᱟᱵᱟ ᱟᱠᱟᱱᱟ᱾ ᱟᱨ ᱱᱤᱛᱚᱜ ᱱᱟᱦᱟᱜ ᱚᱱᱛᱮ ᱜᱮ ᱵᱚᱞᱚᱱ ᱦᱩᱭᱩᱜᱼᱟ, ᱧᱮᱞᱟᱵᱚᱱ ᱱᱟᱦᱟᱜ᱾ ᱟᱨ ᱡᱟᱦᱟᱸ ᱮᱱᱟᱝ ᱠᱷᱚᱱ ᱤᱧ ᱛᱟᱦᱮᱱᱟ ᱯᱮ ᱠᱚᱱᱯᱷᱤᱭᱩᱡᱽ ᱨᱤᱧ ᱫᱚᱦᱚ ᱞᱮᱫ ᱯᱮᱭᱟ, ᱚᱱᱟ ᱡᱟᱭᱜᱟ ᱫᱚ ᱱᱚᱜᱼᱚᱭ ᱥᱮᱴᱮᱨ ᱪᱟᱵᱟ ᱟᱠᱟᱱᱟᱹᱧ᱾ ᱫᱮᱞᱟ ᱵᱷᱤᱛᱟᱹᱨ ᱥᱮᱫ ᱠᱟᱹᱴᱤᱡ ᱫᱟᱬᱟ ᱠᱟᱛᱮᱫ ᱵᱚᱱ ᱧᱮᱞ ᱩᱰᱩᱠ ᱧᱚᱜᱟ᱾ ᱱᱤᱛᱚᱜ ᱫᱚ ᱱᱟᱦᱟᱜ ᱤᱧ ᱵᱷᱤᱛᱟᱹᱨ ᱥᱮᱫ ᱤᱧ ᱵᱚᱞᱚᱱ ᱠᱟᱱᱟ ᱟᱨ ᱵᱷᱤᱛᱟᱹᱨ ᱨᱮᱭᱟᱜ ᱫᱨᱤᱥᱥᱚ ᱱᱟᱦᱟᱜ ᱧᱮᱞ ᱦᱚᱪᱚ ᱞᱟᱹᱜᱤᱫ ᱤᱧ ᱪᱮᱥᱴᱟᱭᱮᱫᱼᱟ᱾ ᱛᱚ ᱫᱮᱞᱟ ᱵᱚᱱ ᱚᱱᱛᱮ ᱜᱮᱵᱚᱱ ᱵᱚᱞᱚ ᱞᱮᱱ ᱜᱮ᱾ ᱟᱨ ᱱᱚᱛᱮ ᱠᱷᱚᱱ ᱫᱚ ᱱᱟᱦᱟᱜ ᱟᱵᱚ ᱯᱨᱚᱵᱮᱥ ᱟᱵᱚᱱ, ᱵᱚᱞᱚᱱ ᱟᱵᱚᱱ᱾ ᱟᱨ ᱵᱷᱤᱛᱟᱹᱨ ᱨᱮ ᱡᱟᱦᱟᱸ ᱞᱮᱠᱟ ᱱᱚᱜᱼᱚᱭ ᱱᱚᱝᱠᱟ ᱢᱮᱱᱟᱜᱼᱟ᱾ ᱟᱨ ᱱᱚᱣᱟ ᱡᱟᱭᱜᱟ ᱨᱮᱫᱚ ᱵᱟᱯᱞᱟ ᱦᱩᱭᱩᱜᱼᱟ᱾ ᱟᱨ ᱱᱚᱰᱮ ᱫᱚ ᱱᱟᱦᱟᱜ ᱵᱟᱯᱞᱟ ᱠᱚᱫᱚ ᱦᱩᱭ ᱪᱟᱵᱟ ᱟᱠᱟᱱᱟ᱾ ᱟᱨ ᱛᱮᱦᱮᱧ ᱫᱚ ᱱᱟᱦᱟᱜ ᱫᱚᱥᱟᱨ ᱫᱤᱱ ᱦᱩᱭᱩᱜ ᱠᱟᱱᱟ᱾ ᱟᱨ ᱱᱚᱣᱟ ᱫᱚᱥᱟᱨ ᱫᱤᱱ ᱨᱮ ᱱᱟᱦᱟᱜ ᱱᱚᱣᱟ ᱨᱮᱭᱟᱜ ᱚᱵᱚᱥᱛᱷᱟ ᱠᱚᱫᱚ ᱱᱚᱜᱼᱚ ᱱᱚᱝᱠᱟ ᱦᱩᱭ ᱟᱠᱟᱱᱟ᱾ ᱟᱨ ᱡᱮᱦᱮᱛᱩ ᱱᱚᱰᱮᱱᱟᱜ ᱠᱟᱹᱢᱤ ᱦᱚᱨᱟ ᱪᱟᱵᱟ ᱟᱠᱟᱱᱟ ᱟᱨ ᱱᱚᱰᱮ ᱡᱟᱦᱟᱸ ᱛᱤᱱᱟᱹᱜ ᱰᱮᱠᱳᱨᱮᱥᱚᱱ ᱛᱟᱦᱮᱸ ᱠᱟᱱᱟ, ᱚᱱᱟ ᱦᱚᱸ ᱱᱤᱛᱚᱜ ᱫᱚ ᱱᱟᱦᱟᱜ ᱠᱚᱢ ᱟᱠᱟᱱᱟ᱾ ᱟᱨ ᱱᱚᱰᱮ ᱱᱟᱦᱟᱜ ᱜᱟᱯᱟ ᱱᱟᱦᱟᱜ ᱱᱚᱰᱮ ᱟᱹᱜᱩ ᱨᱩᱣᱟᱹᱲ ᱦᱩᱭᱩᱜᱼᱟ, ᱱᱚᱰᱮ ᱡᱟᱶᱟᱭ ᱟᱨ ᱵᱟᱹᱦᱩ ᱱᱚᱰᱮ ᱟᱨ ᱠᱚ ᱟᱲᱟᱜ ᱨᱩᱣᱟᱹᱲ ᱠᱟᱹᱠᱤᱱᱟ᱾ ᱟᱨ ᱚᱠᱟ ᱨᱮᱠᱚ ᱤᱫᱤ ᱟᱠᱟᱫ ᱠᱤᱱᱟ, ᱚᱱᱟ ᱡᱟᱭᱜᱟ ᱦᱚᱸ ᱱᱟᱦᱟᱜ ᱥᱮᱱ ᱠᱟᱛᱮᱫ ᱟᱯᱮ ᱡᱚᱛᱚ ᱞᱮᱠᱟᱱᱟᱜ ᱪᱤᱛᱨᱚ ᱧᱮᱞ ᱦᱚᱪᱚ ᱯᱮᱭᱟ ᱛᱟᱵᱚᱱ᱾ ᱟᱨ ᱠᱚᱱᱴᱤᱱᱤᱭᱩ ᱛᱟᱵᱚᱱ ᱛᱟᱦᱮᱱ ᱯᱮ ᱵᱞᱚᱜ ᱨᱮ, ᱵᱚᱦᱩᱛ ᱤᱱᱴᱟᱨᱮᱥᱴᱤᱝ ᱦᱩᱭᱩᱜᱼᱟ, ᱮᱱᱟᱝ ᱠᱷᱚᱱᱤᱧ ᱞᱟᱹᱭ ᱟᱠᱟᱫ ᱯᱮᱭᱟ᱾ ᱟᱨ ᱡᱟᱹᱥᱛᱤ ᱵᱟᱝ ᱢᱮᱱ ᱠᱟᱛᱮᱫ ᱫᱮᱞᱟ ᱵᱚᱱ ᱢᱟᱲᱟᱝᱟᱜ ᱡᱟᱦᱟᱸ ᱡᱟᱭᱜᱟ ᱨᱮ ᱱᱟᱦᱟᱜ ᱟᱵᱚ ᱨᱚᱴᱮ ᱵᱟᱹᱦᱩ ᱟᱨ ᱨᱚᱴᱮ ᱡᱟᱶᱟᱭ ᱢᱮᱱᱟᱜ ᱠᱤᱱᱟ, ᱚᱱᱟ ᱡᱟᱭᱜᱟ ᱨᱮ ᱥᱮᱱ ᱠᱟᱛᱮᱫ ᱚᱸᱰᱮᱱᱟᱜ ᱫᱨᱤᱥᱥᱚ ᱦᱚᱸᱵᱚᱱ ᱧᱮᱞ ᱟᱹᱜᱩ ᱧᱚᱜᱟ᱾ ᱟᱨ ᱱᱤᱛᱚᱜ ᱱᱟᱦᱟᱜ ᱡᱟᱦᱟᱸ ᱢᱩᱨᱛᱤ ᱱᱟᱦᱟᱜ ᱤᱧ ᱧᱮᱞ ᱦᱚᱪᱚ ᱯᱮᱭᱟ ᱛᱟᱵᱚᱱ, ᱟᱨ ᱱᱚᱣᱟ ᱨᱚᱴᱮ ᱵᱟᱯᱞᱟ ᱨᱮᱱᱟᱜ ᱢᱩᱲ ᱠᱟᱨᱚᱱ ᱟᱨ ᱵᱟᱝᱢᱟ ᱡᱟᱦᱟᱸᱭ ᱱᱟᱦᱟᱜ ᱮ ᱜᱚᱲᱦᱚᱱ ᱞᱮᱫᱼᱟ ᱛᱟᱦᱮᱱ ᱨᱚᱴᱮ ᱵᱟᱯᱞᱟ ᱯᱩᱭᱞᱩ, ᱚᱱᱟ ᱢᱩᱨᱛᱤ ᱫᱚ ᱱᱟᱦᱟᱜ ᱛᱟᱵᱚᱱ ᱱᱚᱰᱮ ᱢᱮᱱᱟᱜᱼᱟ᱾ ᱟᱨ ᱱᱩᱭ ᱦᱚᱲ ᱜᱮ ᱱᱟᱦᱟᱜ ᱛᱟᱵᱚᱱ ᱱᱚᱣᱟ ᱨᱚᱴᱮ ᱵᱟᱯᱞᱟ ᱥᱟᱹᱜᱩᱱ ᱠᱟᱹᱢᱤ ᱦᱚᱨᱟ ᱫᱚᱭ ᱯᱩᱭᱞᱩᱭ ᱡᱚᱲᱟᱣ ᱞᱮᱫ ᱛᱟᱦᱮᱱ᱾ ᱟᱨ ᱡᱮᱛᱮ ᱵᱮᱲᱮ ᱫᱟᱜ ᱥᱮᱨᱢᱟ ᱠᱚᱨᱮ ᱵᱟᱝ ᱛᱟᱦᱮᱸ ᱠᱟᱱᱟ ᱟᱨ ᱟᱹᱰᱤ ᱟᱠᱟᱞ ᱦᱩᱭᱩᱜ ᱠᱟᱱ ᱛᱟᱦᱮᱱ᱾ ᱩᱱ ᱥᱚᱢᱚᱭ ᱨᱮᱭᱟᱜ ᱠᱩᱠᱢᱩ ᱱᱩᱭ ᱦᱚᱲ ᱜᱮ ᱱᱟᱦᱟᱜ ᱮ ᱠᱚᱨᱟᱣ ᱞᱮᱜᱼᱟ᱾ ᱟᱨ ᱱᱚᱣᱟ ᱠᱩᱠᱢᱩ ᱜᱮ ᱱᱟᱦᱟᱜ ᱡᱚᱛᱚ ᱟᱹᱛᱩ ᱢᱟᱺᱡᱷᱤ ᱢᱚᱬᱮ ᱦᱚᱲ ᱠᱚᱴᱷᱮᱱ ᱥᱚᱫᱚᱨ ᱠᱟᱛᱮᱫ ᱱᱟᱦᱟᱜ, ᱟᱨ ᱱᱚᱣᱟ ᱨᱮᱭᱟᱜ ᱵᱟᱯᱞᱟ ᱠᱟᱹᱢᱤ ᱦᱚᱨᱟ ᱫᱚ ᱱᱟᱦᱟᱜ ᱪᱟᱹᱞᱩ ᱞᱮᱱ ᱛᱟᱦᱮᱱ᱾ ᱟᱨ ᱚᱱᱟ ᱵᱟᱯᱞᱟ ᱨᱮᱦᱚᱸ ᱥᱚᱯᱷᱚᱞᱚᱛᱟ ᱠᱚ ᱧᱟᱢ ᱞᱮᱜᱼᱟ, ᱡᱟᱦᱟᱸ ᱠᱷᱟᱹᱛᱤᱨ ᱠᱚ ᱵᱟᱯᱞᱟᱭᱮᱫ ᱠᱚ ᱛᱟᱦᱮᱱ, ᱟᱨ ᱚᱱᱟ ᱨᱮᱭᱟᱜ ᱥᱚᱯᱷᱚᱞᱚᱛᱟ ᱦᱚᱸᱠᱚ ᱧᱟᱢ ᱠᱮᱜᱼᱟ ᱤᱱᱟᱹ ᱦᱤᱞᱳᱜ ᱜᱮ᱾ ᱚᱱᱟ ᱠᱷᱟᱹᱛᱤᱨ ᱜᱮ ᱱᱟᱦᱟᱜ ᱱᱚᱣᱟ ᱨᱚᱴᱮ ᱵᱟᱯᱞᱟ ᱫᱚ ᱱᱟᱦᱟᱜ ᱱᱤᱛᱚᱜ ᱫᱷᱟᱹᱨᱤᱡ ᱪᱟᱹᱞᱩ ᱟᱠᱟᱱᱟ᱾ ᱟᱨ ᱨᱚᱴᱮ ᱵᱟᱯᱞᱟ ᱨᱮᱭᱟᱜ ᱠᱟᱨᱚᱱ ᱫᱚ ᱱᱟᱦᱟᱜ ᱵᱟᱭ ᱫᱟᱜ ᱞᱮᱫ ᱠᱷᱟᱹᱛᱤᱨ ᱱᱟᱦᱟᱜ ᱵᱟᱯᱞᱟ ᱫᱚ ᱦᱩᱭᱩᱜ ᱠᱟᱱᱟ᱾ ᱛᱚ ᱩᱱᱟᱹᱜ ᱠᱟᱹᱦᱱᱤ ᱢᱟ ᱱᱟᱦᱟᱜ ᱤᱧ ᱢᱟ ᱵᱟᱹᱧ ᱵᱟᱲᱟᱭᱟ, ᱛᱚ ᱛᱤᱱᱟᱹᱜ ᱤᱧ ᱵᱟᱲᱟᱭᱟ, ᱤᱱᱟᱹᱜ ᱜᱮ ᱱᱟᱦᱟᱜ ᱟᱯᱮ ᱠᱚ ᱥᱟᱢᱟᱝ ᱛᱮ ᱟᱪᱪᱷᱟ ᱟᱪᱪᱷᱟᱧ ᱞᱟᱹᱭ ᱠᱮᱜᱼᱟ᱾ ᱛᱚ ᱢᱟᱲᱟᱝ ᱥᱮᱫ ᱥᱮᱱ ᱠᱟᱛᱮᱫ ᱱᱟᱦᱟᱜ ᱟᱨᱦᱚᱸ ᱵᱚᱱ ᱵᱟᱲᱟᱭᱟ, ᱧᱮᱞᱟᱵᱚᱱ ᱪᱮᱫ ᱞᱮᱠᱟ ᱱᱟᱦᱟᱜ ᱱᱚᱣᱟ ᱨᱮᱭᱟᱜ ᱰᱮᱠᱳᱨᱮᱥᱚᱱ ᱟᱨ ᱵᱟᱯᱞᱟ ᱪᱮᱫ ᱞᱮᱠᱟ ᱦᱩᱭ ᱟᱠᱟᱱᱟ, ᱚᱱᱟ ᱠᱚᱵᱚᱱ ᱧᱮᱞᱟ ᱱᱟᱦᱟᱜ᱾ ᱟᱨ ᱱᱤᱛᱚᱜ ᱫᱚ ᱱᱟᱦᱟᱜ ᱟᱹᱞᱤᱧ ᱟᱹᱛᱩ ᱛᱟᱞᱟ ᱨᱮ ᱢᱮᱱᱟᱜ ᱞᱤᱧᱟ, ᱟᱨ ᱡᱟᱦᱟᱸ ᱢᱟᱺᱡᱷᱤ ᱟᱠᱷᱲᱟ ᱨᱮ ᱤᱫᱤ ᱟᱠᱟᱫ ᱠᱤᱱᱟ ᱠᱚ, ᱚᱱᱟ ᱡᱟᱭᱜᱟ ᱫᱚ ᱟᱹᱣᱨᱤ ᱞᱤᱧ ᱥᱮᱴᱮᱨᱚᱜᱼᱟ᱾ ᱟᱨ ᱚᱱᱟ ᱡᱟᱭᱜᱟ ᱥᱮᱴᱮᱨ ᱠᱟᱛᱮᱫ ᱱᱟᱦᱟᱜ ᱟᱯᱮ ᱠᱚ ᱥᱟᱢᱟᱝ ᱛᱮᱞᱤᱧ ᱟᱹᱜᱩᱭᱮᱫᱼᱟ ᱚᱱᱟ ᱨᱮᱭᱟᱜ ᱫᱨᱤᱥᱥᱚ ᱱᱟᱦᱟᱜ᱾ ᱛᱚ ᱟᱨ ᱱᱚᱛᱮ ᱨᱮᱫᱚ ᱱᱟᱦᱟᱜ ᱫᱚᱠᱟᱱ ᱵᱟᱡᱟᱨ ᱠᱚ ᱠᱤᱪᱷᱩ ᱵᱮᱱᱟᱣ ᱟᱠᱟᱱᱟ᱾ ᱱᱚᱛᱮ ᱨᱮᱫᱚ ᱱᱟᱦᱟᱜ ᱮᱱᱮᱡ ᱟᱠᱷᱲᱟ ᱢᱮᱱᱟᱜᱼᱟ, ᱟᱨ ᱚᱱᱛᱮ ᱨᱮ ᱢᱟᱺᱡᱷᱤ ᱟᱠᱷᱲᱟ ᱦᱮᱱᱟᱜᱼᱟ, ᱚᱱᱟ ᱡᱟᱭᱜᱟ ᱨᱮᱜᱮ ᱮᱱᱮᱡ ᱫᱚ ᱦᱩᱭᱩᱜ ᱠᱟᱱᱟ᱾ ᱟᱨ ᱱᱚᱛᱮ ᱨᱮᱫᱚ ᱛᱟᱵᱚᱱ ᱱᱟᱦᱟᱜ ᱟᱵᱚᱣᱟᱜ ᱫᱚᱠᱟᱱ ᱵᱟᱡᱟᱨ ᱠᱚᱠᱚ ᱵᱮᱱᱟᱣ ᱟᱠᱟᱫ ᱛᱟᱵᱚᱱ᱾ ᱟᱨ ᱱᱤᱛᱚᱜ ᱫᱚ ᱱᱟᱦᱟᱜ ᱛᱟᱵᱚᱱ ᱤᱧ ᱥᱤᱫᱷᱟᱹ ᱥᱚᱲᱚᱠ ᱢᱟᱺᱡᱷᱤ ᱟᱠᱷᱲᱟ ᱛᱤᱧ ᱥᱮᱴᱮᱨ ᱟᱠᱟᱱᱟ, ᱟᱨ ᱡᱟᱦᱟᱸ ᱨᱮ ᱱᱟᱦᱟᱜ ᱟᱵᱚᱨᱮᱱ ᱨᱚᱴᱮ ᱵᱟᱹᱦᱩ ᱟᱨ ᱨᱚᱴᱮ ᱡᱟᱶᱟᱭ ᱟᱹᱜᱩ ᱟᱠᱟᱱᱟ ᱠᱤᱱ, ᱟᱨ ᱚᱱᱟ ᱡᱟᱭᱜᱟ ᱨᱤᱧ ᱥᱮᱴᱮᱨ ᱟᱠᱟᱱᱟ᱾ ᱟᱨ ᱱᱚᱛᱮ ᱨᱮ ᱟᱵᱚᱣᱟᱜ ᱦᱩᱢᱚ ᱠᱚ ᱮᱢᱚᱜ ᱠᱟᱱᱟ, ᱟᱨ ᱱᱚᱰᱮ ᱟᱹᱰᱤᱜᱟᱱ ᱠᱟᱹᱢᱤ ᱦᱚᱨᱟ ᱢᱮᱱᱟᱜ ᱜᱮᱭᱟ᱾ ᱟᱨ ᱱᱚᱛᱮ ᱨᱮ ᱠᱤᱪᱷᱤ ᱟᱵᱚᱨᱮᱱ ᱯᱩᱨᱩᱫᱷᱩᱞ ᱦᱟᱲᱟᱢ ᱦᱚᱲ ᱠᱚᱦᱚᱸ ᱠᱚ ᱫᱩᱲᱩᱵ ᱟᱠᱟᱱᱟ, ᱟᱨ ᱱᱚᱛᱮ ᱨᱮ ᱮᱱᱮᱡ ᱥᱮᱨᱮᱧ ᱪᱟᱹᱞᱩ ᱟᱠᱟᱱᱟ ᱟᱹᱰᱤ ᱨᱟᱹᱥᱠᱟᱹ ᱜᱮ᱾ ᱟᱨ ᱧᱮᱞᱟᱵᱚᱱ ᱦᱟᱸᱜ, ᱵᱟᱹᱦᱩ ᱟᱨ ᱡᱟᱶᱟᱭ ᱵᱚᱱ ᱧᱮᱞ ᱠᱤᱱᱟ᱾ ᱟᱨ ᱱᱚᱣᱟ ᱨᱮ ᱱᱟᱦᱟᱜ ᱥᱚᱵᱟᱨᱤ ᱵᱷᱤᱛᱟᱹᱨ ᱨᱮ ᱢᱮᱱᱟᱜ ᱠᱤᱱᱟ, ᱵᱟᱥᱠᱮᱴ ᱱᱟᱦᱟᱜ ᱡᱟᱦᱟᱸ ᱵᱚᱱ ᱢᱮᱱᱟ ᱟᱵᱚ, ᱚᱱᱟ ᱵᱷᱤᱛᱟᱹᱨ ᱨᱮ ᱢᱮᱱᱟᱜ ᱠᱤᱱᱟ᱾ ᱩᱱᱠᱤᱱ ᱫᱚ ᱠᱚᱢ ᱠᱚᱢ ᱠᱤᱱ ᱧᱮᱞᱚᱜ ᱠᱟᱱᱟ᱾ ᱟᱨ ᱱᱩᱠᱤᱱ ᱠᱷᱟᱹᱞᱤ ᱨᱮᱱᱟᱜ ᱨᱮ ᱫᱚᱦᱚ ᱠᱟᱛᱮᱱ ᱠᱷᱟᱱ ᱚᱥᱩᱵᱤᱫᱷᱟ ᱦᱩᱭᱩᱜᱼᱟ᱾ ᱟᱨ ᱚᱱᱟᱛᱮ ᱱᱟᱦᱟᱜ ᱱᱚᱣᱟ ᱡᱟᱭᱜᱟ ᱨᱮ ᱛᱟᱦᱮᱸ ᱠᱟᱛᱮᱱ ᱫᱚ ᱵᱟᱹᱠᱤᱱ ᱟᱫᱚᱜᱼᱟ ᱟᱨ ᱟᱹᱠᱤᱱᱟᱜ ᱦᱚᱸ ᱪᱮᱫ ᱠᱷᱮᱛᱤ ᱵᱟᱝ ᱦᱩᱭᱩᱜᱼᱟ᱾ ᱚᱱᱟᱛᱮ ᱱᱟᱦᱟᱜ ᱱᱚᱣᱟ ᱡᱟᱭᱜᱟ ᱨᱮᱜᱮ ᱠᱤᱱ ᱫᱚᱦᱚ ᱟᱠᱟᱱᱟ ᱛᱟᱵᱚᱱ᱾ ᱟᱨ ᱱᱚᱰᱮ ᱫᱚ ᱦᱩᱢᱚ ᱠᱚ ᱮᱢᱮᱜᱼᱟ ᱠᱚ ᱛᱟᱵᱚᱱ ᱟᱵᱚᱨᱮᱱ ᱦᱚᱲ ᱠᱚ᱾ ᱟᱨ ᱱᱚᱜᱼᱚᱭ ᱱᱟᱦᱟᱜ ᱱᱚᱜᱼᱚ ᱱᱚᱝᱠᱟ ᱜᱮ ᱱᱟᱦᱟᱜ ᱵᱟᱯᱞᱟ ᱢᱟ ᱦᱩᱭᱮᱱᱟ, ᱧᱮᱞ ᱠᱮᱜᱼᱟ ᱵᱚᱱ ᱛᱟᱵᱚᱱ᱾ ᱟᱨ ᱡᱟᱦᱟᱸ ᱞᱟᱹᱜᱤᱫ ᱛᱮ ᱱᱟᱦᱟᱜ ᱟᱯᱮ ᱮᱱᱟᱝ ᱠᱷᱚᱱᱤᱧ ᱢᱮᱛᱟ ᱯᱮ ᱠᱟᱱ ᱛᱟᱦᱮᱱ ᱚᱱᱟ ᱡᱟᱭᱜᱟ ᱨᱮ ᱥᱮᱴᱮᱨ ᱠᱟᱛᱮ ᱤᱧ ᱧᱮᱞ ᱦᱚᱪᱚ ᱯᱮᱭᱟ ᱢᱮᱱᱛᱮ᱾ ᱟᱨ ᱱᱚᱜᱼᱚᱭ ᱱᱟᱦᱟᱜ ᱚᱱᱟ ᱡᱟᱭᱜᱟ ᱨᱮ ᱥᱮᱴᱮᱨ ᱮᱱᱟ ᱵᱚᱱ ᱟᱨ ᱧᱮᱞ ᱠᱮᱜᱼᱟ ᱵᱚᱱ᱾ ᱟᱨ ᱱᱚᱜᱼᱚ ᱱᱚᱝᱠᱟ ᱜᱮ ᱱᱟᱦᱟᱜ ᱦᱩᱭ ᱟᱠᱟᱱᱟ᱾ ᱟᱨ ᱦᱚᱞᱟ ᱪᱮᱫ ᱞᱮᱠᱟ ᱦᱩᱭᱱᱟ, ᱚᱱᱟ ᱢᱟ ᱱᱟᱦᱟᱜ ᱩᱱᱟᱹᱜ ᱤᱧᱟᱹᱜ ᱦᱚᱸ ᱵᱷᱤᱡᱩᱣᱟᱞ ᱵᱟᱹᱧ ᱫᱚᱦᱚ ᱫᱟᱲᱮ ᱟᱠᱟᱫᱟ᱾ ᱮᱱᱛᱮ ᱨᱮᱦᱚᱸ ᱜᱮ ᱱᱟᱦᱟᱜ ᱠᱤᱪᱷᱩ ᱫᱚ ᱱᱟᱦᱟᱜ ᱱᱚᱣᱟ ᱨᱮᱭᱟᱜ ᱵᱷᱤᱡᱩᱣᱟᱞ ᱢᱮᱱᱟᱜᱼᱟ, ᱟᱯᱮ ᱠᱚ ᱥᱟᱢᱟᱝ ᱛᱮ ᱥᱚᱫᱚᱨ ᱞᱟᱹᱜᱤᱫ ᱤᱧ ᱪᱮᱥᱴᱟᱭᱟ᱾ ᱟᱨ ᱛᱤᱱᱟᱹᱝ ᱚᱠᱟ ᱠᱚᱨᱮ ᱥᱚᱝᱜᱨᱚᱦᱚ ᱠᱟᱛᱮ ᱦᱚᱸ ᱟᱯᱮ ᱠᱚᱴᱷᱮᱱ ᱥᱟᱢᱟᱝ ᱛᱤᱧ ᱟᱹᱜᱩᱭᱟ᱾ ᱟᱨ ᱧᱮᱞᱮᱫᱼᱟ ᱯᱮ ᱱᱟᱦᱟᱜ ᱱᱚᱛᱮ ᱫᱚ ᱱᱟᱦᱟᱜ ᱟᱵᱚᱨᱮᱱ ᱠᱚ ᱮᱱᱮᱡ ᱠᱟᱱᱟ ᱟᱹᱰᱤ ᱡᱳᱨ᱾ ᱟᱨ ᱱᱤᱛᱚᱜ ᱫᱚ ᱱᱟᱦᱟᱜ ᱠᱚᱢ ᱫᱷᱟᱨᱟ ᱠᱚ ᱦᱮᱡ ᱟᱠᱟᱱᱟ, ᱟᱨ ᱟᱫᱷᱟ ᱜᱷᱚᱱᱴᱟ ᱵᱷᱤᱛᱟᱹᱨ ᱱᱟᱦᱟᱜ ᱱᱚᱣᱟ ᱨᱮᱭᱟᱜ ᱵᱷᱤᱰᱤᱭᱳ ᱠᱞᱤᱯ ᱤᱧ ᱤᱫᱤᱭᱟ, ᱛᱚ ᱞᱟᱭᱤᱴ ᱦᱚᱸ ᱚᱵᱷᱟᱵᱽ ᱦᱩᱭ ᱫᱟᱲᱮᱭᱟᱜᱼᱟ ᱱᱟᱦᱟᱜ, ᱟᱞᱚ ᱯᱮ ᱟᱹᱲᱤᱥᱚᱜᱼᱟ ᱛᱟᱵᱚᱱ᱾ ᱟᱨ ᱩᱱ ᱡᱚᱦᱚᱜ ᱱᱟᱦᱟᱜ ᱦᱚᱲ ᱠᱚ ᱵᱷᱤᱲᱚᱜᱼᱟ᱾ ᱱᱤᱛᱚᱝ ᱫᱚ ᱱᱟᱦᱟᱜ ᱪᱟᱹᱞᱩ ᱟᱠᱟᱱᱟ ᱛᱟᱵᱚᱱ ᱱᱟᱦᱟᱜ ᱦᱚᱲᱟᱜ ᱥᱚᱝᱠᱷᱟ, ᱦᱤᱡᱩᱜ ᱥᱚᱝᱠᱷᱟ ᱱᱟᱦᱟᱜ ᱱᱤᱛᱚᱜ ᱫᱚ ᱪᱟᱹᱞᱩ ᱟᱠᱟᱱᱟ᱾ ᱜᱟᱛᱮ ᱠᱚ, ᱱᱚᱜᱼᱚᱭ ᱱᱟᱦᱟᱜ ᱛᱟᱵᱚᱱ ᱵᱷᱤᱰᱤᱭᱳ ᱠᱞᱤᱯ ᱠᱚᱢᱟ ᱡᱟᱦᱟᱸ ᱯᱮ ᱧᱮᱞ ᱠᱮᱜᱼᱟ ᱛᱟᱵᱚᱱ, ᱟᱨ ᱱᱚᱣᱟ ᱠᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱵᱷᱟᱵᱮ ᱨᱮ ᱠᱚᱢᱮᱱᱴ ᱠᱟᱛᱮ ᱛᱟᱵᱚᱱ ᱵᱟᱲᱟᱭ ᱦᱚᱪᱚᱧ ᱯᱮ ᱛᱟᱵᱚᱱ᱾ ᱟᱨ ᱡᱩᱫᱤ ᱵᱷᱤᱰᱤᱭᱳ ᱯᱮ ᱠᱩᱥᱤᱭᱟᱠᱟᱜᱼᱟ, ᱢᱤᱢᱤᱫᱴᱮᱡ ᱞᱟᱭᱤᱠ ᱯᱮ ᱛᱟᱵᱚᱱ, ᱟᱨ ᱜᱟᱛᱮ ᱠᱚᱴᱷᱮᱱ ᱛᱟᱵᱚᱱ ᱥᱮᱭᱟᱨ ᱧᱚᱜ ᱯᱮ᱾ ᱟᱨ ᱡᱟᱦᱟᱸᱭ ᱜᱮ ᱛᱟᱵᱚᱱ ᱱᱚᱣᱟ ᱪᱮᱱᱮᱞ ᱛᱮ ᱱᱟᱣᱟ ᱜᱮᱯᱮ ᱦᱮᱡ ᱠᱚᱜᱼᱟ, ᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱧᱚᱜ ᱯᱮ᱾ ᱛᱚᱵᱮ ᱜᱟᱛᱮ ᱠᱚ, ᱱᱚᱣᱟ ᱨᱮᱭᱟᱜ ᱛᱮᱥᱟᱨ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ ᱱᱟᱦᱟᱜ, ᱚᱱᱟ ᱞᱟᱹᱜᱤᱫ ᱛᱮ ᱡᱚᱛᱚ ᱦᱚᱲ ᱴᱷᱮᱱ ᱡᱚᱦᱟᱨ᱾